ᱛᱷᱟᱱᱟ ᱯᱮ ᱜᱷᱮᱨᱟᱣ ᱟᱠᱟᱫ ᱫᱚ, ᱱᱚᱣᱟ ᱪᱮᱫ ᱠᱷᱟᱹᱛᱤᱨ ᱯᱮ ᱜᱷᱮᱨᱟᱣ ᱟᱠᱟᱫ? ᱱᱚᱣᱟ ᱫᱚ ᱟᱞᱮ ᱫᱚ ᱢᱤᱫᱴᱟᱝ ᱜᱮ ᱩᱫᱽᱫᱮᱥᱥᱚ, ᱟᱵᱚ ᱠᱤᱪᱷᱩ ᱫᱤᱱ ᱞᱟᱦᱟ ᱵᱚᱱ ᱵᱟᱲᱟᱭ ᱠᱟᱫᱟ, ᱨᱟᱢᱯᱩᱨᱦᱟᱴ ᱨᱮ ᱡᱟᱦᱟᱸᱭ ᱱᱟᱵᱟᱞᱤᱠᱟ ᱪᱷᱟᱛᱨᱤ ᱵᱟᱦᱟ ᱠᱤᱥᱠᱩ ᱱᱨᱤᱥᱚᱝᱥᱚ ᱵᱷᱟᱵᱛᱮ ᱩᱱᱤ ᱠᱷᱩᱱ ᱦᱩᱭ ᱠᱟᱱᱟ, ᱫᱷᱚᱨᱥᱚᱱ ᱦᱩᱭ ᱠᱟᱱᱟ᱾ ᱮᱵᱚᱝ ᱥᱩᱫᱷᱩ ᱠᱷᱩᱱ ᱫᱷᱚᱨᱥᱚᱱ ᱫᱚ ᱵᱟᱝ, ᱩᱱᱤᱭᱟᱜ ᱦᱚᱲᱢᱚ ᱠᱷᱩᱸᱰᱤ ᱠᱷᱩᱸᱰᱤ ᱠᱩᱴᱨᱟᱹ ᱠᱟᱛᱮ ᱢᱤᱫᱴᱟᱝ ᱵᱚᱥᱛᱟ ᱵᱚᱱᱫᱤ ᱠᱟᱛᱮ ᱠᱚ ᱪᱟᱯᱟᱫ ᱜᱤᱰᱤ ᱠᱟᱫᱟ᱾ ᱟᱫᱚ ᱟᱯᱮᱭᱟᱜ ᱫᱟᱹᱵᱤ ᱫᱚ, ᱢᱩᱞ ᱫᱟᱹᱵᱤ ᱪᱮᱫ ᱠᱟᱱ ᱛᱟᱯᱮᱭᱟ? ᱟᱞᱮ ᱫᱟᱹᱵᱤ ᱠᱟᱱ ᱛᱟᱞᱮᱭᱟ, ᱡᱟᱦᱟᱸᱭ ᱫᱷᱚᱨᱥᱚᱠ ᱜᱨᱮᱯᱛᱟᱨ ᱠᱟᱛᱮ ᱢᱚᱱᱳᱡᱽ ᱯᱟᱞ, ᱩᱱᱤ ᱢᱤᱫᱴᱟᱝ ᱢᱟᱥᱴᱟᱨ ᱢᱟᱪᱮᱫ ᱦᱩᱭ ᱠᱟᱛᱮ ᱱᱚᱝᱠᱟᱱᱟᱜ ᱠᱟᱹᱢᱤ ᱪᱤᱠᱟᱹᱛᱮ ᱠᱚᱨᱟᱣ ᱫᱟᱲᱮᱭᱟᱫᱟ? ᱩᱱᱤᱭᱟᱜ ᱯᱷᱟᱸᱥᱤ ᱦᱩᱭᱩᱜ ᱢᱟ, ᱱᱚᱣᱟ ᱜᱮᱞᱮ ᱟᱞᱮ ᱞᱮ ᱪᱟᱹᱭᱫᱟ᱾ ᱱᱚᱣᱟ ᱫᱚ ᱢᱩᱞᱚᱛᱚ ᱥᱚᱨᱠᱟᱨ ᱴᱷᱮᱱ ᱱᱚᱣᱟ ᱯᱮ ᱫᱟᱹᱵᱤᱭᱟ, ᱡᱩᱫᱤ ᱵᱟᱭ ᱢᱟᱱᱟᱣᱟ, ᱤᱱᱟᱹᱠᱷᱟᱱ ᱫᱚ ᱪᱮᱫ ᱯᱮ ᱪᱤᱠᱟᱹᱭᱟ? ᱱᱚᱣᱟ ᱠᱷᱚᱱ ᱟᱨᱚ ᱞᱟᱹᱴᱩ ᱢᱟᱨᱟᱝ ᱫᱚᱢᱮᱞ ᱫᱚᱢᱮᱞ ᱟᱞᱮ ᱞᱮ ᱯᱨᱚᱛᱤᱵᱟᱫᱟ, ᱟᱨᱚ ᱞᱮ ᱦᱤᱡᱩᱜᱼᱟ, ᱟᱨᱚ ᱞᱮ ᱧᱮᱞᱟ᱾ ᱟᱫᱚ ᱱᱩᱱ ᱢᱟᱨᱟᱝ ᱡᱚᱢᱮᱞᱟ ᱢᱤᱪᱷᱤᱞ ᱛᱚ ᱱᱚᱰᱮ ᱥᱩᱫᱷᱩ ᱜᱮ ᱦᱩᱭᱩᱜ ᱠᱟᱱᱟ ᱥᱮ ᱱᱚᱣᱟ ᱱᱚᱫᱤᱭᱟ ᱰᱤᱥᱴᱨᱤᱠᱴ ᱨᱮ ᱟᱨ ᱚᱠᱟᱨᱮ ᱦᱩᱭᱩᱜ ᱠᱟᱱᱟ? ᱱᱚᱣᱟ ᱫᱚ ᱡᱮᱞᱟ ᱠᱮ ᱡᱮᱞᱟ ᱦᱩᱭᱩᱜ ᱠᱟᱱᱟ, ᱵᱞᱚᱠ ᱨᱮ᱾ ᱟᱵᱚ ᱡᱟᱦᱟᱸ ᱛᱤᱱᱟᱹᱜ 18ᱴᱤ ᱡᱮᱞᱟ ᱢᱮᱱᱟᱜᱼᱟ ᱯᱚᱥᱪᱤᱢ ᱵᱟᱝᱞᱟ ᱨᱮ, ᱯᱨᱚᱛᱮᱠ ᱵᱞᱚᱠ ᱨᱮᱜᱮ ᱱᱚᱝᱠᱟ ᱦᱮᱞᱢᱮᱴ ᱥᱮᱴᱮᱨ ᱠᱟᱱᱟ᱾ ᱟᱫᱚ ᱱᱚᱰᱮ ᱛᱤᱱᱟᱹᱜ ᱜᱟᱱ ᱦᱚᱲ ᱠᱚ ᱡᱟᱣᱨᱟ ᱟᱠᱟᱱᱟ ᱚᱱᱠᱟ? ᱱᱚᱰᱮ ᱫᱚ ᱢᱚᱴᱟᱢᱩᱴᱤ ᱡᱟᱣᱨᱟ ᱠᱟᱛᱮ 3000 ᱞᱮᱠᱟ ᱦᱚᱲ ᱞᱮ ᱡᱟᱣᱨᱟ ᱟᱠᱟᱱᱟ᱾ ᱟᱫᱚ ᱱᱚᱜᱼᱚᱭ ᱡᱮ ᱱᱚᱣᱟ ᱯᱮ ᱯᱤᱲ ᱯᱟᱨᱜᱟᱱᱟ ᱮᱵᱚᱝ ᱢᱟᱹᱡᱷᱤ ᱯᱟᱨᱜᱟᱱᱟ ᱱᱚᱫᱤᱭᱟ ᱡᱮᱞᱟ ᱨᱮᱱ ᱡᱟᱦᱟᱸᱭ ᱢᱮᱱᱟᱜ ᱠᱚᱣᱟ ᱱᱮᱛᱨᱤᱛᱵ ᱨᱮ, ᱩᱱᱠᱩ ᱦᱚᱲ ᱠᱚ ᱵᱟᱲᱟᱭᱟ ᱮᱵᱚᱝ ᱵᱟᱲᱟᱭ ᱦᱚᱪᱚ ᱠᱟᱛᱮ ᱟᱯᱮ ᱪᱮᱫ ᱯᱮ ᱠᱷᱚᱡᱽ ᱠᱟᱱᱟ ᱥᱚᱨᱠᱟᱨ ᱴᱷᱮᱱ ᱱᱚᱣᱟ? ᱟᱞᱮ ᱥᱚᱨᱠᱟᱨ ᱴᱷᱮᱱ ᱯᱨᱟᱭ ᱠᱷᱚᱡᱽ ᱠᱟᱱᱟ ᱩᱱᱤ ᱡᱟᱦᱟᱸᱭ ᱠᱚ ᱥᱟᱵ ᱠᱟᱫᱮᱭᱟ ᱢᱚᱱᱳᱡᱽ ᱯᱟᱞ, ᱡᱚᱛᱷᱟᱡᱳᱜᱽᱜᱚ ᱡᱟᱛᱮ ᱥᱟᱥᱛᱤ ᱠᱚ ᱮᱢᱟᱭᱟ ᱮᱵᱚᱝ ᱯᱷᱟᱸᱥᱤ ᱠᱚ ᱮᱢᱟᱭ, ᱱᱚᱣᱟ ᱜᱮᱞᱮ ᱠᱷᱚᱡᱽ ᱪᱟᱹᱭ ᱮᱫᱟ᱾ ᱥᱟᱱᱛᱟᱲ ᱥᱚᱢᱟᱡᱽ ᱜᱮ ᱱᱚᱝᱠᱟ, ᱥᱟᱱᱛᱟᱲ ᱪᱮᱛᱟᱱ, ᱠᱩᱲᱤ ᱜᱤᱫᱽᱨᱟᱹ ᱪᱮᱛᱟᱱ ᱡᱟᱛᱮ ᱱᱚᱝᱠᱟ ᱚᱛᱛᱟᱪᱟᱨ ᱠᱚ ᱟᱞᱚ ᱦᱩᱭᱩᱜ ᱢᱟ᱾